ᱛᱮᱦᱮᱧ ᱱᱚᱣᱟ ᱜᱚᱰᱟ ᱨᱮ ᱦᱚᱲ ᱵᱟᱠᱚ ᱥᱟᱦᱚᱵ ᱠᱚᱣᱟ ᱠᱚ᱾ ᱛᱮᱦᱮᱧ ᱡᱩᱫᱤ ᱱᱚᱰᱮ ᱢᱤᱫᱴᱟᱝ ᱯᱷᱩᱴᱵᱚᱞ ᱵᱚᱱ ᱮᱢ ᱠᱮᱭᱟ, ᱛᱮᱦᱮᱧ ᱦᱚᱲ ᱱᱚᱰᱮ ᱵᱟᱠᱚ ᱥᱟᱦᱚᱵ ᱠᱚᱣᱟ ᱠᱚ᱾ ᱛᱮᱦᱮᱧ ᱡᱩᱫᱤ ᱢᱤᱫᱴᱟᱝ ᱱᱚᱰᱮ ᱥᱤᱢ ᱛᱩᱯᱩᱫ ᱵᱚᱱ ᱮᱢ ᱠᱮᱭᱟ, ᱱᱚᱰᱮ ᱛᱮᱦᱮᱧ ᱦᱚᱲ ᱵᱟᱠᱚ ᱥᱟᱦᱚᱵ ᱠᱚᱣᱟ᱾ ᱫᱩᱠ ᱫᱚ ᱱᱚᱰᱮ ᱜᱮ ᱵᱩᱡᱷᱟᱹᱜ ᱠᱟᱱᱟ, ᱚᱲᱟᱜ ᱨᱮ ᱥᱮᱸᱜᱮᱞ ᱫᱷᱚᱨᱟᱣ ᱠᱟᱱᱟ, ᱚᱲᱟᱜ ᱨᱮ ᱥᱮᱸᱜᱮᱞ ᱫᱷᱚᱨᱟᱣ ᱠᱟᱱᱟ ᱵᱚᱭᱦᱟ ᱠᱚ᱾ ᱱᱚᱣᱟ ᱥᱮᱸᱜᱮᱞ ᱡᱩᱫᱤ ᱵᱟᱵᱚ ᱤᱬᱤᱡᱟ ᱱᱤᱛᱚᱜ, ᱱᱚᱣᱟ ᱚᱲᱟᱜ ᱡᱩᱫᱤ ᱞᱚ ᱛᱚᱨᱚᱡᱚᱜ ᱛᱟᱢ ᱠᱷᱟᱱ, ᱦᱟᱯᱮᱱ ᱫᱤᱱ ᱨᱮ ᱚᱠᱟᱨᱮᱢ ᱛᱟᱦᱮᱱᱟ? ᱤᱧ ᱫᱚᱧ ᱢᱮᱢᱮᱱ ᱠᱟᱱᱟ, ᱪᱮᱫ ᱦᱚᱸ ᱡᱩᱫᱤ ᱵᱟᱹᱱᱩᱜ ᱛᱟᱢ ᱠᱷᱟᱱ, ᱵᱷᱩᱜᱟᱹᱜ ᱵᱟᱹᱞᱛᱤ ᱟᱛᱮᱫ ᱜᱮ ᱟᱢ ᱚᱱᱟ ᱚᱲᱟᱜ ᱤᱬᱤᱡ ᱞᱟᱹᱜᱤᱫ ᱛᱮ ᱫᱟᱹᱲ ᱦᱤᱡᱩᱜ ᱢᱮ᱾ ᱚᱱᱟ ᱚᱲᱟᱜ ᱡᱩᱫᱤ ᱞᱚ ᱛᱚᱨᱚᱡᱚᱜ ᱛᱟᱢ ᱠᱷᱟᱱ, ᱜᱟᱯᱟ ᱚᱠᱟᱨᱮᱢ ᱛᱟᱦᱮᱱᱟ? ᱛᱮᱦᱮᱧ ᱢᱚᱦᱤᱢᱟ ᱚᱵᱚᱥᱛᱷᱟ, ᱛᱮᱦᱮᱧ ᱥᱟᱱᱟᱢ ᱠᱚ ᱦᱤᱱᱫᱩ ᱫᱷᱚᱨᱚᱢ ᱵᱚ ᱚᱞᱚᱜᱼᱟ, ᱪᱮᱫ ᱦᱩᱭᱩᱜᱼᱟ ᱵᱚᱭᱦᱟ ᱠᱚ? ᱠᱟᱹᱴᱤᱡ ᱵᱚ ᱛᱩᱞᱟᱹ ᱡᱚᱠᱷᱟ ᱟᱠᱟᱫᱟ? ᱠᱟᱹᱴᱤᱡ ᱦᱚᱸ ᱵᱟᱵᱚ ᱛᱩᱞᱟᱹ ᱡᱚᱠᱷᱟ ᱟᱠᱟᱫᱟ᱾ ᱛᱮᱦᱮᱧ ᱡᱟᱦᱟᱸ ᱛᱟᱞᱢᱟ ᱥᱚᱨᱠᱟᱨ ᱨᱮ ᱡᱟᱦᱟᱸᱭ ᱢᱮᱱᱟᱜ ᱟᱠᱟᱫ ᱠᱚᱣᱟ, ᱱᱩᱠᱩ ᱠᱚ ᱢᱮᱢᱮᱱ ᱠᱟᱱᱟ, ᱡᱩᱫᱤ ᱱᱚᱣᱟ 85% ᱱᱚᱣᱟ ᱵᱷᱟᱨᱚᱛ ᱨᱮ ᱦᱤᱱᱫᱩ ᱫᱷᱚᱨᱚᱢ ᱠᱚ ᱚᱞᱚᱜᱼᱟ, ᱛᱟᱦᱞᱮ ᱱᱚᱣᱟ ᱵᱷᱟᱨᱚᱛ ᱫᱤᱥᱚᱢ ᱦᱤᱱᱫᱩ ᱨᱟᱥᱴᱨᱚ ᱵᱮᱱᱟᱜᱼᱟ᱾ ᱦᱤᱱᱫᱩ ᱨᱟᱥᱴᱨᱚ ᱵᱮᱱᱟᱣ ᱞᱮᱱᱠᱷᱟᱱ ᱟᱢᱟᱜ ᱪᱮᱫ ᱚᱵᱚᱥᱛᱷᱟ ᱦᱩᱭᱩᱜᱼᱟ ᱮᱢ ᱵᱟᱲᱟᱭᱟ? ᱛᱮᱦᱮᱧ ᱟᱵᱚ ᱡᱟᱦᱟᱸ ᱡᱟᱦᱮᱨ ᱨᱮᱵᱚᱱ ᱵᱚᱸᱜᱟᱜ ᱠᱟᱱᱟ, ᱚᱸᱰᱮ ᱨᱟᱯ ᱨᱟᱯᱟ ᱰᱷᱟᱯ ᱰᱷᱟᱯᱟ ᱪᱮᱞᱮ ᱠᱚ ᱵᱟᱹᱭᱥᱟᱹᱣ ᱦᱚᱴᱚ ᱠᱚᱣᱟ ᱵᱟᱲᱟᱭᱟᱵᱚᱱ? ᱚᱸᱰᱮ ᱦᱚᱱᱩᱢᱟᱱ ᱥᱮ ᱦᱟᱹᱲᱩ ᱠᱚ ᱵᱟᱹᱭᱥᱟᱹᱣ ᱦᱚᱴᱚ ᱠᱟᱠᱚᱣᱟ᱾